ᱱᱩᱭᱟᱜ ᱩᱵ ᱧᱮᱞ ᱯᱮ ᱛᱟᱭ᱾ ᱚᱨᱤᱡᱤᱱᱟᱞ? ᱚᱨᱤᱡᱤᱱᱟᱞ᱾ ᱢᱟᱱᱮ ᱚᱨᱤᱡᱤᱱᱟᱞ, ᱠᱤᱱᱛᱩ ᱰᱩᱯᱞᱤᱠᱮᱴ ᱮ ᱞᱟᱜᱟᱣ ᱦᱚᱪᱚ ᱠᱟᱜᱼᱟ᱾ ᱟᱢᱟᱜ ᱞᱟᱸᱫᱟ ᱢᱟ ᱞᱟᱸᱫᱟ, ᱵᱟᱯ ᱨᱮ᱾ ᱟᱨ ᱢᱤᱫᱴᱟᱝ ᱱᱟᱛᱮ ᱨᱮ ᱢᱮᱱᱟᱭᱟ, ᱱᱩᱠᱩ ᱤᱧ ᱥᱟᱶ ᱡᱚᱛᱚ ᱠᱚ ᱴᱨᱟᱵᱷᱮᱞ ᱮᱜᱼᱟ᱾ ᱟᱨ ᱩᱱᱟᱹᱜ ᱠᱚ ᱠᱚᱭᱚᱜ ᱤᱧ ᱠᱟᱱᱟ, ᱩᱱᱟᱹᱜ ᱦᱮᱸᱫᱮ ᱦᱮᱸᱫᱮ ᱠᱩᱲᱤ ᱟᱨ ᱠᱚ ᱠᱚᱭᱚᱜ ᱤᱧ ᱠᱟᱱᱟ᱾ ᱵᱷᱟᱹᱭ, ᱤᱧ ᱞᱟᱡᱟᱣ ᱛᱮ ᱠᱚᱭᱚᱜ ᱜᱮ ᱵᱟᱹᱧ ᱠᱚᱭᱚᱜ ᱫᱟᱲᱮᱭᱟᱠᱚ ᱠᱟᱱᱟ᱾ ᱠᱚᱭᱚᱜ ᱤᱧ ᱠᱟᱱᱟ ᱯᱮ᱾ ᱱᱚᱣᱟ ᱫᱚ ᱤᱧᱟᱹᱜ ᱡᱚᱢᱟᱜ ᱦᱮᱡ ᱟᱠᱟᱱᱟ᱾ ᱱᱚᱣᱟ ᱫᱚ ᱢᱩᱱᱜᱟᱹ ᱟᱲᱟᱜ ᱛᱤᱠᱤ, ᱱᱚᱣᱟ ᱫᱚ ᱫᱟᱠᱟ ᱠᱟᱱᱟ, ᱠᱟᱹᱴᱤᱡ ᱪᱩᱞᱩᱝ ᱥᱟᱥᱟᱝ ᱢᱮᱥᱟ ᱠᱟᱛᱮ᱾ ᱟᱨ ᱟᱯᱷᱨᱤᱠᱟ ᱦᱤᱞᱤ ᱥᱟᱶ ᱧᱟᱯᱟᱢ ᱢᱮ, ᱠᱤᱞᱤ ᱯᱚᱞ ᱥᱟᱶ ᱧᱟᱯᱟᱢ ᱢᱮ, different kind of tribal community ᱥᱟᱶ ᱧᱟᱯᱟᱢ ᱢᱮ, ᱡᱚᱛᱚ ᱦᱚᱲᱟᱜ ᱠᱚᱢᱮᱱᱴ ᱦᱤᱡᱩᱜ ᱠᱟᱱᱟ᱾ ᱟᱨ ᱱᱤᱭᱟᱹ ᱫᱷᱟᱣ ᱡᱚᱛᱚ ᱦᱚᱲᱟᱜ ᱠᱚᱢᱮᱱᱴ, ᱢᱟᱱᱮ ᱟᱯᱷᱨᱤᱠᱟ ᱦᱤᱞᱤ, ᱡᱟᱦᱟᱸ ᱦᱮᱨᱤᱭᱮᱴ ᱟᱨ ᱦᱟᱱᱥ ᱟᱨ ᱠᱤᱞᱤ ᱯᱚᱞ, ᱡᱚᱛᱚ ᱦᱚᱲ ᱥᱟᱞᱟᱜ ᱱᱟᱦᱟᱜ ᱵᱚᱱ ᱧᱟᱯᱟᱢᱟ, ᱡᱟᱦᱟᱸ ᱛᱤᱱᱟᱹᱜ ᱯᱮ ᱠᱚᱢᱮᱱᱴ ᱮᱜᱼᱟ᱾ ᱟᱨ ᱰᱤᱯᱷᱟᱨᱮᱱᱴ ᱠᱟᱭᱤᱱᱰ ᱚᱯᱷ ᱴᱨᱟᱭᱵᱮᱞ ᱦᱚᱲ ᱥᱟᱞᱟᱜ ᱦᱚᱸ ᱱᱟᱦᱟᱜ ᱵᱚᱱ ᱧᱟᱯᱟᱢᱟ ᱱᱟᱦᱟᱜ᱾ ᱵᱟᱴ ᱚᱱᱟ ᱵᱟᱠᱷᱨᱟ ᱡᱚᱛᱚ ᱦᱚᱲᱟᱜ ᱵᱚ ᱛᱟᱺᱜᱤ ᱦᱩᱭ ᱟᱵᱚᱱᱟ, ᱤᱧ ᱦᱚᱸ ᱟᱨ ᱟᱯᱮ ᱦᱚᱸ᱾ ᱟᱨ ᱟᱯᱮ ᱟᱨ ᱢᱤᱫᱴᱟᱝ ᱠᱟᱹᱢᱤ ᱠᱚᱨᱟᱣ ᱦᱩᱭ ᱟᱯᱮ, ᱚᱱᱟ ᱫᱚ ᱦᱩᱭᱩᱜ ᱠᱟᱱᱟ ᱪᱮᱱᱮᱞ ᱥᱟᱵᱥᱠᱨᱟᱭᱤᱵ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱱᱤᱭᱟᱹ ᱫᱷᱟᱣ ᱢᱤᱫ ᱪᱟᱸᱫᱳ ᱨᱮ ᱯᱩᱱᱭᱟᱹ ᱠᱟᱱᱴᱨᱤ ᱵᱚᱱ ᱴᱨᱟᱵᱷᱮᱞ ᱞᱟᱹᱜᱤᱫ᱾ ᱱᱤᱛᱚᱜ ᱢᱤᱱᱟᱹᱧᱟ ᱤᱛᱷᱳᱯᱤᱭᱟ ᱨᱮ᱾ ᱛᱚ ᱱᱚᱰᱮ ᱱᱟᱦᱟᱜ 10 ᱫᱤᱱ ᱱᱟᱦᱟᱜ ᱵᱚᱱ ᱛᱟᱦᱮᱱᱟ᱾ ᱤᱛᱷᱳᱯᱤᱭᱟ ᱨᱮ 10 ᱫᱤᱱ ᱵᱚᱱ ᱛᱟᱦᱮᱱᱟ, ᱛᱟᱨᱯᱚᱨᱮ ᱟᱵᱚ ᱵᱚᱱ ᱥᱮᱱᱚᱜᱼᱟ ᱱᱟᱦᱟᱜ ᱠᱮᱱᱤᱭᱟ, ᱠᱮᱱᱤᱭᱟ ᱠᱷᱚᱱ ᱛᱟᱱᱡᱟᱱᱤᱭᱟ, ᱠᱤᱞᱤ ᱯᱚᱞ ᱥᱟᱶ ᱵᱚᱱ ᱧᱟᱯᱟᱢᱟ, ᱛᱟᱨᱯᱚᱨ ᱵᱚᱱ ᱥᱮᱱᱚᱜᱼᱟ ᱱᱟᱦᱟᱜ ᱩᱜᱟᱱᱰᱟ, ᱛᱟᱨᱯᱚᱨᱮ ᱢᱮᱵᱤ ᱠᱚᱝᱜᱳ ᱦᱚᱸ ᱱᱟᱦᱟᱜ ᱵᱚᱱ ᱥᱮᱱᱚᱜᱼᱟ, DRC Congo. ᱛᱚ ᱤᱱᱟᱹᱜ ᱫᱤᱱ ᱵᱟᱠᱷᱨᱟ ᱛᱟᱺᱜᱤ ᱦᱩᱭ ᱟᱯᱮ, ᱱᱤᱛᱚᱝ ᱤᱧ ᱥᱮᱴᱮᱨ ᱟᱠᱟᱱᱟ᱾ ᱛᱚ ᱤᱧ ᱵᱮᱥ ᱴᱷᱤᱠ ᱡᱟᱦᱟᱸ ᱴᱷᱮᱱ ᱥᱮᱴᱮᱨᱚᱜ ᱠᱟᱛᱷᱟ ᱚᱸᱰᱮ ᱥᱮᱴᱮᱨ ᱦᱚᱪᱚᱣᱟᱹᱧ ᱯᱮ, ᱛᱟᱨᱯᱚᱨᱮ ᱴᱨᱟᱭᱵᱮᱞ ᱦᱚᱲᱤᱧ ᱫᱮᱠᱷᱟᱣ ᱟᱯᱮᱭᱟ, ᱛᱟᱨᱯᱚᱨᱮ ᱠᱮᱱᱤᱭᱟ ᱵᱚᱱ ᱥᱮᱱᱚᱜᱼᱟ᱾ ᱟᱹᱰᱤᱜᱟᱱ ᱤᱱᱴᱟᱨᱮᱥᱴᱤᱝ ᱯᱷᱟᱱ ᱵᱷᱤᱰᱤᱭᱳ ᱦᱤᱡᱩᱜᱼᱟ ᱱᱟᱦᱟᱜ᱾ ᱛᱚ ᱚᱱᱟ ᱵᱟᱠᱷᱨᱟ ᱟᱯᱮ ᱡᱟᱦᱟᱸ ᱞᱮᱠᱟᱧ ᱞᱟᱹᱭ ᱠᱮᱜᱼᱟ, ᱯᱮᱥᱮᱱᱥ ᱫᱚᱦᱚ ᱦᱩᱭ ᱟᱯᱮᱭᱟ᱾ ᱟᱨ ᱟᱯᱮ ᱡᱚᱛᱚ ᱦᱚᱲᱟᱜ ᱠᱚᱢᱮᱱᱴ ᱤᱧ ᱯᱟᱲᱦᱟᱣᱮᱫᱼᱟ, ᱟᱨ ᱚᱱᱟ ᱣᱤᱥ ᱠᱚᱦᱚᱸ ᱡᱟᱦᱟᱸ ᱛᱤᱱᱟᱹᱜ ᱟᱯᱮᱭᱟᱜ ᱠᱚᱢᱮᱱᱴ ᱢᱮᱱᱟᱜᱼᱟ, ᱚᱱᱟ ᱦᱚᱸ ᱱᱟᱦᱟᱜ ᱤᱧ ᱯᱩᱨᱟᱹᱣᱟ ᱱᱟᱦᱟᱜ, ᱡᱟᱦᱟᱸ ᱛᱤᱱᱟᱹᱜ ᱟᱯᱮᱭᱟᱜ ᱠᱚᱢᱮᱱᱴ ᱢᱮᱱᱟᱜᱼᱟ᱾ ᱟᱨ ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱸᱫ, "ᱪᱮᱫᱟᱜ ᱟᱯᱷᱨᱤᱠᱟ ᱟᱨ ᱫᱩᱥᱨᱟᱢ ᱥᱮᱱ ᱮᱱᱟ? ᱟᱯᱷᱨᱤᱠᱟ ᱨᱮᱫᱚ ᱛᱟᱢ ᱜᱟᱨᱞᱯᱷᱨᱮᱱᱰ ᱢᱮᱱᱟᱭᱟ᱾" ᱧᱮᱞ ᱯᱮ, ᱟᱯᱷᱨᱤᱠᱟ ᱫᱚ 10% ᱦᱚᱸ ᱟᱹᱣᱨᱤᱧ ᱧᱮᱞᱟ, ᱪᱮᱫᱟᱜ ᱥᱮ ᱮᱥᱤᱭᱟ ᱡᱟᱦᱟᱸ ᱟᱵᱚ ᱫᱚ ᱮᱥᱤᱭᱟ ᱠᱟᱱᱴᱨᱤ ᱠᱟᱱᱟ, ᱮᱥᱤᱭᱟ ᱵᱷᱤᱛᱤᱨ ᱨᱮ ᱠᱟᱱᱴᱨᱤ ᱢᱮᱱᱟᱜ ᱛᱟᱵᱚᱱᱟ ᱤᱱᱰᱤᱭᱟ᱾ ᱤᱱᱰᱤᱭᱟ ᱨᱮᱭᱟᱜ ᱤᱧ ᱫᱚ ᱵᱟᱨᱭᱟ ᱯᱮᱭᱟ ᱡᱟᱭᱜᱟ ᱜᱤᱧ ᱫᱟᱬᱟ ᱟᱠᱟᱫᱼᱟ, ᱵᱷᱟᱹᱵᱤ ᱠᱟᱜ ᱯᱮ ᱯᱩᱱᱭᱟᱹ ᱢᱚᱬᱮ ᱜᱚᱴᱟᱝ, ᱵᱷᱟᱹᱵᱤ ᱠᱟᱜ ᱯᱮ ᱫᱤᱞᱞᱤᱧ ᱫᱟᱬᱟ ᱟᱠᱟᱫᱼᱟ, ᱢᱩᱢᱵᱟᱭᱤᱧ ᱫᱟᱬᱟ ᱟᱠᱟᱫᱼᱟ, ᱟᱱᱫᱷᱨᱚ ᱯᱨᱚᱫᱮᱥᱤᱧ ᱫᱟᱬᱟ ᱟᱠᱟᱫᱼᱟ, ᱵᱟᱴ ᱡᱚᱛᱚ ᱢᱟ ᱢᱤᱫ ᱵᱟᱨ ᱪᱟᱸᱫᱳ ᱨᱮᱢᱟ ᱫᱟᱬᱟ ᱵᱟᱵᱚ ᱯᱩᱨᱟᱹᱣ ᱫᱟᱲᱮᱭᱟᱜᱼᱟ ᱥᱮ, ᱚᱱᱠᱟ ᱜᱮ᱾ ᱛᱚ ᱤᱧ ᱫᱚ ᱟᱯᱷᱨᱤᱠᱟ ᱨᱮᱭᱟᱜ ᱠᱤᱪᱷᱤ ᱯᱟᱨᱴ ᱤᱧ ᱫᱟᱬᱟ ᱟᱠᱟᱫᱼᱟ, ᱱᱤᱛᱚᱝ ᱟᱨᱦᱚᱸ ᱢᱮᱱᱟᱜ ᱜᱮᱭᱟ, ᱢᱟᱱᱮ ᱪᱟᱭᱱᱟ ᱢᱮᱱᱟᱜᱼᱟ, ᱨᱩᱥᱤᱭᱟ ᱢᱮᱱᱟᱜᱼᱟ, ᱟᱯᱷᱨᱤᱠᱟ ᱨᱮᱭᱟᱜ 54 ᱠᱟᱱᱴᱨᱤ ᱢᱮᱱᱟᱜᱼᱟ, ᱥᱮᱠᱮᱱᱰ ᱞᱟᱨᱡᱮᱥᱴ ᱠᱟᱱᱴᱨᱤ ᱠᱟᱱᱟ, ᱥᱮᱠᱮᱱᱰ ᱞᱟᱨᱡᱮᱥᱴ ᱠᱚᱱᱴᱤᱱᱮᱱᱴ ᱠᱟᱱᱟ ᱟᱯᱷᱨᱤᱠᱟ ᱫᱚ᱾ ᱛᱚ ᱚᱱᱟ ᱠᱷᱟᱹᱛᱤᱨ ᱮᱥᱤᱭᱟ ᱫᱚ ᱯᱩᱭᱞᱩ ᱢᱟᱨᱟᱝ ᱠᱟᱱᱴᱨᱤ ᱠᱟᱱᱟ, ᱵᱟᱴ ᱱᱚᱣᱟ ᱫᱚ ᱥᱮᱠᱮᱱᱰ ᱞᱟᱨᱡᱮᱥᱴ ᱠᱟᱱᱴᱨᱤ ᱠᱟᱱᱟ᱾ ᱛᱚ ᱮᱥᱤᱭᱟ ᱞᱮᱠᱟ ᱟᱹᱰᱤ ᱢᱟᱨᱟᱝᱟ, ᱛᱚ ᱱᱚᱣᱟ ᱫᱟᱬᱟ ᱯᱩᱨᱟᱹᱣ ᱵᱟᱠᱷᱨᱟ ᱫᱚ ᱟᱹᱰᱤ ᱥᱮᱨᱢᱟ ᱞᱟᱜᱟᱜᱼᱟ᱾ ᱳᱠᱮ, ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱢᱟᱲᱟᱝ ᱥᱮᱫᱟᱜ ᱠᱟᱹᱦᱱᱤᱧ ᱞᱟᱹᱭ ᱟᱯᱮ ᱠᱟᱱᱟ, ᱛᱮᱦᱮᱧ ᱚᱠᱟ ᱥᱮᱫ ᱤᱧ ᱥᱮᱱᱚᱜ ᱞᱟᱹᱜᱤᱫ᱾ ᱱᱚᱰᱮ ᱵᱚᱥ ᱥᱴᱚᱯ ᱤᱧ ᱦᱮᱡ ᱞᱮᱱᱟ, ᱵᱚᱥ ᱠᱩᱞᱤ ᱠᱟᱛᱮᱧ ᱦᱮᱡ ᱮᱱᱟ ᱛᱤᱱ ᱡᱚᱠᱷᱟ ᱵᱟᱥ ᱥᱮᱱᱚᱜ ᱠᱟᱱᱟ᱾ ᱮᱠᱪᱩᱭᱮᱞᱤ ᱛᱮᱦᱮᱧ ᱫᱚ ᱱᱟᱜ ᱡᱤᱝᱠᱟ ᱵᱚᱱ ᱥᱮᱱᱚᱜᱼᱟ, ᱡᱚᱛᱚ ᱦᱚᱲ ᱠᱚ ᱵᱟᱲᱟᱭ ᱜᱮᱭᱟ ᱟᱵᱚᱣᱟᱜ ᱤᱛᱷᱳᱯᱤᱭᱟ ᱨᱮᱭᱟᱜ ᱞᱟᱥᱴ ᱰᱮᱥᱴᱤᱱᱮᱥᱚᱱ, ᱡᱟᱦᱟᱸ ᱴᱷᱮᱱ ᱱᱟᱜ ᱵᱚᱱ ᱛᱟᱦᱮᱱᱟ ᱱᱟᱜ᱾ ᱛᱚ ᱚᱱᱟᱜᱮ ᱱᱤᱛᱚᱝ ᱥᱮᱱ ᱠᱟᱛᱮ ᱯᱷᱨᱮᱥ ᱵᱟᱲᱟ ᱞᱮᱱ ᱜᱤᱧ, ᱫᱟᱠᱟ ᱵᱟᱝ ᱡᱚᱢ ᱠᱟᱛᱮ ᱦᱚᱲᱢᱚ ᱠᱚ ᱯᱩᱨᱟᱹ ᱫᱩᱨᱵᱚᱞ ᱜᱤᱧ ᱵᱩᱡᱷᱟᱹᱣᱮᱫᱼᱟ, ᱯᱩᱨᱟᱹ ᱨᱟᱣᱟᱞ ᱜᱮ᱾ ᱛᱚ ᱯᱷᱟᱭᱱᱟᱞᱤ ᱤᱧ ᱵᱚᱥ ᱴᱷᱮᱱ ᱦᱮᱡ ᱠᱟᱛᱮᱧ ᱥᱮᱴᱮᱨ ᱟᱠᱟᱱᱟ᱾ ᱱᱚᱣᱟ ᱫᱚ ᱤᱧᱟᱹᱜ ᱵᱚᱥ ᱠᱟᱱᱟ᱾ ᱢᱤᱫᱴᱟᱝ ᱦᱚᱲ ᱵᱚᱥ ᱤᱧ ᱵᱮᱜᱽ ᱛᱤᱧ ᱪᱚᱴ ᱨᱮ ᱫᱚᱦᱚ ᱠᱮᱜᱼᱟ, ᱢᱤᱫᱴᱮᱡ, ᱛᱟᱨᱯᱚᱨᱮ 200 ᱴᱟᱠᱟ ᱠᱚᱭ ᱠᱮᱫᱮᱭᱟ᱾ ᱤᱧ ᱫᱩᱧ ᱵᱷᱟᱹᱵᱤ ᱠᱮᱜᱼᱟ ᱠᱚᱱᱰᱟᱠᱴᱚᱨ ᱠᱟᱱᱟᱭ, ᱴᱤᱠᱤᱴ ᱵᱟᱠᱷᱨᱟᱭ ᱤᱫᱤ ᱠᱮᱜᱼᱟ᱾ ᱛᱟᱨᱯᱚᱨᱮ ᱢᱤᱛᱟᱹᱧ ᱠᱟᱱᱟ, 200 ᱵᱤᱨ ᱫᱚ ᱵᱮᱜᱽ ᱨᱟᱠᱟᱵ ᱵᱟᱠᱷᱨᱟ ᱟᱨ 260 ᱵᱤᱨ ᱮᱢᱟᱭ ᱢᱮ ᱴᱤᱠᱤᱴ ᱵᱟᱠᱷᱨᱟ᱾ ᱢᱮᱛᱟᱭ ᱠᱟᱹᱱᱟᱹᱧ ᱩᱱᱟᱹᱜ ᱴᱟᱠᱟ ᱠᱚ ᱵᱟᱹᱧ ᱮᱢ ᱫᱟᱲᱮᱭᱟᱜᱼᱟ᱾ ᱵᱷᱟᱭ, ᱚᱱᱠᱟᱱ ᱚᱱᱠᱟᱱ ᱠᱷᱟᱛᱟᱨᱱᱟᱠ ᱦᱚᱲ ᱱᱚᱰᱮ ᱢᱮᱱᱟᱜ ᱠᱚᱣᱟ, ᱪᱮᱫ ᱤᱧ ᱞᱟᱹᱭᱟ᱾ ᱮᱠ ᱨᱮᱢᱟ ᱥᱟᱞᱟ ᱡᱚᱢ ᱧᱩ ᱵᱟᱹᱧ ᱧᱟᱢᱮᱜᱼᱟ, ᱱᱟᱛᱮ ᱤᱧ ᱮᱲᱟᱣ ᱵᱟᱠᱷᱨᱟ ᱦᱚᱲ ᱠᱚ ᱪᱷᱩᱴᱟᱹᱣ ᱟᱠᱟᱱᱟ᱾ ᱢᱟᱱᱮ ᱱᱚᱰᱮ ᱟᱹᱰᱤ ᱠᱷᱟᱛᱟᱨᱱᱟᱠ, ᱦᱚᱲ ᱠᱚ ᱦᱮᱞᱯ ᱯᱮᱭᱟ ᱟᱨ ᱯᱩᱭᱥᱟᱹ ᱠᱚ ᱤᱫᱤᱭᱟ ᱤᱱᱰᱟᱭᱨᱮᱠᱴᱞᱤ, ᱚᱱᱟ ᱦᱚᱸ 200 ᱴᱟᱠᱟ ᱵᱮᱜᱽ ᱨᱟᱠᱟᱵ ᱵᱟᱠᱷᱨᱟ᱾ ᱢᱟᱱᱮ ᱪᱮᱫ ᱤᱧ ᱞᱟᱹᱭᱟ, 200 ᱢᱟᱱᱮ ᱛᱤᱱᱟᱹᱜ ᱤᱱᱰᱤᱭᱟᱱ ᱨᱩᱯᱤᱥ ᱛᱮ ᱟᱵᱚ 370-80 ᱴᱟᱠᱟ ᱦᱩᱭᱩᱜ ᱠᱟᱱᱟ᱾ ᱟᱨ ᱱᱚᱰᱮ ᱵᱟᱥ ᱢᱮᱱᱟᱜᱼᱟ ᱱᱟᱦᱟᱜ, ᱥᱤᱴ ᱦᱚᱸ ᱵᱟᱹᱧ ᱧᱟᱢ ᱟᱠᱟᱫ, ᱞᱮᱴ ᱨᱤᱧ ᱦᱮᱡ ᱮᱱᱟ, ᱡᱟᱹᱯᱤᱫ ᱧᱚᱜ ᱞᱮᱭᱟᱹᱧ, ᱢᱟᱱᱮ ᱵᱟᱨ ᱯᱮ ᱫᱤᱱ ᱠᱷᱚᱱ ᱴᱷᱤᱠ ᱥᱮ ᱵᱟᱹᱧ ᱡᱟᱹᱯᱤᱫ ᱞᱮᱭᱟ ᱥᱮ᱾ ᱟᱨ ᱵᱟᱥ ᱦᱚᱸ ᱞᱮᱴ ᱨᱮᱜᱮ ᱥᱮᱱᱚᱜᱼᱟ, ᱠᱤᱱᱛᱩ ᱦᱚᱲ ᱠᱚ ᱯᱷᱩᱞ ᱮᱱᱟ᱾ ᱢᱟᱲᱟᱝ ᱫᱷᱟᱣ ᱢᱟ 2 ᱵᱟᱡᱮ ᱱᱚᱰᱮ ᱠᱷᱚᱱ ᱵᱚᱥ ᱮ ᱟᱲᱟᱜ ᱞᱮᱭᱟ, ᱛᱚ ᱟᱹᱭᱩᱵᱚᱜ ᱤᱧ ᱱᱟᱦᱟᱜ ᱥᱮᱴᱮᱨᱚᱜ ᱥᱮᱴᱮᱨᱚᱜ ᱛᱮᱜᱮ᱾ ᱛᱚ ᱫᱮᱞᱟᱝ ᱵᱚᱱ᱾ No, brother. ᱱᱩᱭ ᱜᱮ ᱤᱫᱤ ᱠᱟᱜ ᱤᱧᱟᱹᱜ ᱯᱩᱭᱥᱟᱹ᱾ I give you 50. No, no. No, brother, I don't have money. Okay. ᱛᱤᱱᱟᱹᱜ? ᱯᱷᱟᱭᱱᱟᱞᱤ ᱤᱧ ᱵᱚᱥ ᱨᱮ ᱦᱮᱡ ᱠᱟᱛᱮᱧ ᱫᱩᱲᱩᱵ ᱟᱠᱟᱱᱟ, ᱵᱟᱴ ᱵᱚᱥ ᱨᱮᱭᱟᱜ ᱥᱤᱴ ᱟᱹᱰᱤ ᱟᱱᱠᱚᱢᱯᱷᱚᱨᱴᱮᱵᱚᱞ ᱜᱮᱭᱟ᱾ ᱢᱟᱱᱮ ᱱᱚᱣᱟ ᱠᱚᱪᱟ ᱨᱮ ᱦᱮᱡ ᱠᱟᱛᱮᱧ ᱫᱩᱲᱩᱵ ᱟᱠᱟᱱᱟ, ᱤᱧ ᱦᱤᱡᱩᱜ ᱛᱮᱢᱟ ᱡᱚᱛᱚ ᱵᱚᱥ ᱢᱟ ᱯᱷᱩᱞ ᱮᱱ᱾ ᱟᱨ ᱤᱧ ᱦᱟᱸᱜ ᱵᱚᱥ ᱨᱮᱧ ᱫᱮᱠᱷᱟᱣ ᱟᱯᱮᱭᱟ ᱛᱤᱱᱟᱹᱜ ᱦᱚᱲ ᱠᱚ ᱫᱩᱲᱩᱵ ᱟᱠᱟᱱᱟ, ᱱᱤᱛᱚᱝ ᱫᱷᱟᱹᱵᱤᱡ ᱦᱚᱲ ᱥᱟᱞᱟᱜ ᱟᱹᱣᱨᱤᱧ ᱯᱮᱲᱟᱜᱼᱟ᱾ ᱟᱨ ᱱᱚᱣᱟ ᱠᱚᱬ ᱨᱤᱧ ᱫᱩᱲᱩᱵ ᱟᱠᱟᱱᱟ, ᱵᱟᱦᱨᱮ ᱨᱮᱭᱟᱜ ᱵᱷᱤᱭᱩ ᱠᱚ ᱱᱟᱜ ᱤᱧ ᱫᱮᱠᱷᱟᱣ ᱟᱯᱮᱭᱟ᱾ ᱡᱤᱝᱠᱟ ᱱᱟᱜ ᱵᱚᱱ ᱥᱮᱴᱮᱨᱚᱜᱼᱟ ᱟᱹᱭᱩᱵ 6-7 ᱵᱟᱡᱮ ᱱᱟᱜ ᱵᱚᱱ ᱥᱮᱴᱮᱨᱚᱜᱼᱟ, ᱟᱹᱭᱩᱵᱚᱜᱼᱟ᱾ ᱠᱤᱱᱛᱩ ᱟᱹᱭᱩᱵ ᱫᱷᱟᱹᱵᱤᱡ ᱱᱚᱝᱠᱟ ᱱᱚᱣᱟ ᱥᱴᱩᱞ ᱪᱮᱛᱟᱱ ᱨᱮ ᱫᱩᱲᱩᱵ ᱠᱟᱛᱮ ᱥᱮᱱᱚᱜ ᱟᱹᱰᱤ ᱢᱩᱥᱠᱤᱞ ᱜᱮᱭᱟ ᱱᱟᱜ᱾ ᱞᱟᱥᱴ ᱴᱟᱭᱤᱢ ᱫᱚ ᱥᱤᱴ ᱤᱧ ᱧᱟᱢ ᱞᱮᱜᱼᱟ, ᱱᱤᱭᱟᱹ ᱫᱷᱟᱣ ᱫᱚ ᱥᱤᱴ ᱵᱟᱹᱧ ᱧᱟᱢ ᱟᱠᱟᱫᱼᱟ᱾ ᱟᱨ ᱱᱚᱝᱠᱟ ᱥᱟᱢᱟᱝ ᱨᱮ ᱦᱟᱱᱛᱮ ᱤᱭᱟᱹ ᱢᱮᱱᱟᱜᱼᱟ, ᱱᱚᱰᱮ ᱢᱟ ᱰᱨᱟᱭᱵᱷᱟᱨ ᱢᱮᱱᱟᱭᱟ, ᱟᱨ ᱢᱟᱲᱟᱝ ᱨᱮᱦᱚᱸ ᱯᱮ ᱯᱩᱱ ᱦᱚᱲ ᱠᱚ ᱫᱩᱲᱩᱵ ᱟᱠᱟᱱᱟ, ᱯᱩᱨᱟᱹ ᱯᱷᱩᱞ᱾ ᱱᱚᱰᱮ ᱟᱨ ᱢᱤᱫ ᱦᱚᱲ ᱢᱮᱱᱟᱭᱟ, ᱢᱟᱲᱟᱝ ᱨᱮᱜᱮ ᱯᱮ ᱦᱚᱲ ᱟᱨ ᱱᱚᱛᱮ ᱨᱮ ᱰᱨᱟᱭᱵᱷᱟᱨ᱾ ᱛᱚ ᱫᱮᱞᱟ ᱵᱚᱱ ᱥᱮᱱ ᱞᱮᱱ ᱜᱮᱵᱚᱱ ᱡᱤᱝᱠᱟ ᱥᱮᱱᱚᱜ ᱦᱚᱨ ᱨᱮ ᱱᱟᱦᱟᱜ ᱱᱚᱰᱮᱱᱟᱜ ᱡᱚᱢᱟᱜ ᱠᱚᱧ ᱫᱮᱠᱷᱟᱣ ᱟᱯᱮᱭᱟ᱾ ᱦᱚᱨ ᱨᱮ ᱞᱟᱥᱴ ᱴᱟᱭᱤᱢ ᱦᱚᱨ ᱵᱮᱥ ᱴᱷᱤᱠ ᱵᱟᱹᱧ ᱫᱮᱠᱷᱟᱣ ᱞᱮᱫᱟ, ᱴᱨᱟᱭ ᱦᱚᱨ ᱫᱮᱠᱷᱟᱣ ᱵᱟᱠᱷᱨᱟ᱾ ᱪᱚᱞᱚ ᱵᱚᱥ ᱟᱲᱟᱜ ᱠᱮᱜᱼᱟ᱾ ᱱᱩᱠᱩ ᱡᱚᱛᱚ ᱦᱚᱲ ᱠᱚ ᱦᱮᱡ ᱟᱠᱟᱱᱟ ᱱᱚᱰᱮ ᱤᱧ ᱥᱟᱶ ᱧᱮᱯᱮᱞ᱾ ᱦᱟᱭ᱾ ᱮᱠᱪᱩᱭᱮᱞᱤ ᱠᱤᱪᱷᱩ ᱥᱟᱺᱜᱤᱧ ᱦᱮᱡ ᱠᱟᱛᱮ ᱱᱚᱰᱮ ᱛᱤᱸᱜᱩ ᱟᱠᱟᱱᱟᱹᱧ ᱟᱨ ᱱᱚᱰᱮ ᱠᱤᱪᱷᱩ ᱜᱟᱱ ᱜᱤᱫᱽᱨᱟᱹ ᱤᱧ ᱴᱷᱮᱱ ᱦᱮᱡ ᱟᱠᱟᱱᱟ ᱠᱚ᱾ ᱱᱚᱛᱮ ᱛᱟᱭᱚᱢ ᱥᱮᱫ ᱨᱮ ᱚᱲᱟᱜ ᱢᱮᱱᱟᱜᱼᱟ, ᱧᱮᱞ ᱯᱮ ᱱᱚᱰᱮ᱾ ᱟᱨ ᱤᱧ ᱱᱤᱛᱚᱝ ᱤᱧ ᱥᱮᱱᱚᱜ ᱠᱟᱱᱟ ᱱᱟᱦᱟᱜ, ᱚᱠᱟ ᱡᱤᱝᱠᱟ ᱢᱟ ᱱᱟᱦᱟᱜ ᱤᱧ ᱥᱮᱱᱚᱜ ᱠᱟᱱᱟ, ᱵᱟᱴ ᱟᱫᱷᱟ ᱦᱚᱨ ᱨᱮ ᱛᱤᱸᱜᱩ ᱟᱠᱟᱱᱟᱹᱧ᱾ ᱟᱨ ᱱᱩᱠᱩ ᱜᱤᱫᱽᱨᱟᱹ ᱧᱮᱞ ᱠᱚᱯᱮ᱾ ᱦᱟᱭ, ᱦᱟᱭ᱾ ᱮᱠᱪᱩᱭᱮᱞᱤ ᱜᱟᱹᱰᱤ ᱦᱮᱡ ᱠᱟᱛᱮ ᱛᱤᱸᱜᱩ ᱟᱠᱟᱱᱟ ᱠᱚᱱᱥᱚ ᱢᱮᱱᱛᱮ ᱢᱤᱫᱴᱟᱝ ᱱᱚᱰᱮ ᱞᱳᱠᱟᱞ ᱢᱟᱨᱠᱮᱴ ᱮᱨᱤᱭᱟ ᱢᱮᱱᱟᱜᱼᱟ, ᱠᱚᱱᱥᱚ᱾ ᱱᱚᱰᱮ ᱜᱟᱹᱰᱤ ᱢᱮᱱᱟᱜᱼᱟ, ᱱᱚᱰᱮ ᱠᱤᱪᱷᱩ ᱜᱟᱱ ᱦᱚᱲ ᱫᱚ ᱱᱚᱰᱮ ᱜᱮᱠᱚ ᱟᱬᱜᱚᱭᱮᱱᱟ᱾ ᱟᱨ ᱱᱤᱛᱚᱝ ᱦᱚᱸ ᱱᱟᱜ ᱡᱟᱨᱱᱤ ᱛᱟᱵᱚᱱ ᱟᱹᱣᱨᱤ, ᱱᱤᱛᱚᱜ 2 ᱵᱟᱡᱟᱣ ᱟᱠᱟᱱᱟ, ᱟᱹᱭᱩᱵ 7 ᱵᱟᱡᱮ ᱮᱱᱟᱝ ᱱᱟᱜ ᱡᱤᱝᱠᱟ ᱨᱮᱵᱚᱱ ᱥᱮᱴᱮᱨᱚᱜᱼᱟ᱾ ᱱᱤᱛᱚᱝ ᱱᱟᱜ ᱞᱟᱧᱪ ᱵᱨᱮᱠ ᱛᱤᱸᱜᱩ ᱟᱠᱟᱱᱟ, ᱛᱚ ᱤᱧ ᱱᱟᱜ ᱧᱮᱞᱮᱫ ᱱᱚᱰᱮ ᱢᱟᱲᱟᱝ ᱫᱚ ᱟᱲᱟᱜ ᱤᱧ ᱡᱚᱢ ᱞᱮᱜᱼᱟ, ᱛᱚ ᱟᱲᱟᱜ ᱤᱧ ᱯᱟᱱᱛᱮᱭᱟ ᱱᱟᱜ ᱱᱤᱛᱚᱝ᱾ ᱟᱨ ᱱᱚᱰᱮᱱᱟᱜ ᱡᱚᱢᱟᱜ ᱦᱚᱸ ᱱᱟᱜ ᱤᱧ ᱫᱮᱠᱷᱟᱣ ᱟᱯᱮᱭᱟ᱾ ᱟᱨ ᱱᱚᱝᱠᱟ ᱠᱚᱱᱥᱚ ᱢᱟᱨᱠᱮᱴ ᱢᱮᱱᱟᱜᱼᱟ ᱦᱩᱰᱤᱧ ᱦᱩᱰᱤᱧᱟᱜ᱾ ᱛᱚ ᱫᱮᱞᱟ ᱵᱚᱱ ᱱᱤᱛᱚᱝ ᱡᱚᱢ ᱛᱮ ᱵᱟᱠᱷᱨᱟ ᱵᱚᱱ ᱥᱮᱱ ᱞᱮᱱ ᱜᱮ᱾ ᱡᱩᱫᱤ ᱫᱟᱠᱟᱧ ᱧᱟᱢ ᱠᱮᱭᱟ ᱛᱚ I am so lucky, lucky, because ᱫᱟᱠᱟ 2 ᱫᱤᱱ ᱦᱩᱭᱮᱱᱟ ᱵᱟᱹᱧ ᱡᱚᱢ ᱟᱠᱟᱫᱼᱟ᱾ ᱫᱟᱠᱟ ᱫᱚ ᱠᱟᱹᱴᱤᱡ ᱪᱩᱞᱩᱝ ᱨᱮᱦᱚᱸ ᱡᱚᱢ ᱞᱟᱜᱟᱣᱼᱟ, ᱵᱟᱝᱠᱷᱟᱱ ᱟᱲᱟᱜ ᱥᱩᱢᱩᱝ ᱨᱮᱦᱚᱸᱧ ᱡᱚᱢᱟ᱾ ᱛᱚ ᱫᱮᱞᱟ ᱵᱚᱱ᱾ ᱱᱚᱣᱟ ᱫᱚ ᱤᱱᱡᱟᱨᱟ ᱠᱟᱱᱟ, ᱱᱚᱣᱟ ᱜᱮ ᱱᱚᱰᱮ ᱠᱚ ᱡᱚᱢᱟ ᱮᱠᱪᱩᱭᱮᱞ ᱨᱮ᱾ ᱧᱮᱞᱮᱫᱼᱟ ᱯᱮ, ᱱᱚᱣᱟ ᱟᱲᱟᱜ ᱫᱚ ᱱᱟᱜ ᱤᱧ ᱡᱚᱢᱟ, ᱡᱟᱦᱟᱸ ᱟᱲᱟᱜ ᱤᱧ ᱧᱟᱢ ᱟᱠᱟᱫᱼᱟ᱾ Thank you. ᱱᱚᱣᱟ ᱫᱚ ᱤᱧᱟᱹᱜ ᱡᱚᱢᱟᱜ ᱦᱮᱡ ᱟᱠᱟᱱᱟ᱾ ᱱᱚᱣᱟ ᱫᱚ ᱢᱩᱱᱜᱟᱹ ᱟᱲᱟᱜ ᱛᱤᱠᱤ, ᱱᱚᱣᱟ ᱫᱚ ᱫᱟᱠᱟ ᱠᱟᱱᱟ ᱠᱟᱹᱴᱤᱡ ᱪᱩᱞᱩᱝ ᱥᱟᱥᱟᱝ ᱢᱮᱥᱟ ᱠᱟᱛᱮ, ᱟᱨ ᱱᱚᱣᱟ ᱫᱚ ᱪᱮᱫ ᱠᱚ, ᱠᱚᱵᱤ ᱟᱲᱟᱜ ᱠᱚ ᱢᱮᱛᱟᱜᱟᱜᱼᱟ, ᱵᱷᱮᱡᱤᱴᱮᱵᱚᱞ᱾ ᱛᱚ ᱫᱟᱠᱟ ᱡᱟ ᱦᱳ ᱱᱤᱱᱟᱹᱜ ᱜᱟᱱᱤᱧ ᱧᱟᱢ ᱟᱠᱟᱫᱼᱟ, ᱠᱚᱢ ᱧᱚᱜ᱾ ᱛᱚ ᱱᱤᱱᱟᱹᱜ ᱜᱟᱱ ᱫᱟᱠᱟᱧ ᱧᱟᱢ ᱟᱠᱟᱫᱼᱟ, ᱱᱚᱣᱟ ᱡᱚᱢ ᱞᱮᱠᱷᱟᱱ ᱜᱟᱯᱟ ᱥᱮᱛᱟᱜ ᱫᱷᱟᱹᱵᱤᱡ ᱯᱩᱨᱟᱹ ᱮᱱᱟᱨᱡᱮᱴᱤᱠ ᱤᱧ ᱛᱟᱦᱮᱱᱟ᱾ ᱛᱚ ᱪᱟᱸᱫᱚ ᱵᱚᱸᱜᱟ ᱫᱟᱭᱟᱛᱮ ᱡᱟ ᱦᱳ ᱫᱟᱠᱟᱧ ᱧᱟᱢ ᱠᱮᱜᱼᱟ, ᱟᱲᱟᱜ ᱠᱚᱧ ᱧᱟᱢ ᱠᱮᱜᱼᱟ᱾ ᱛᱚ ᱱᱚᱣᱟ ᱜᱮ ᱡᱚᱢ ᱠᱟᱛᱮ ᱱᱤᱛᱚᱝ ᱛᱟᱦᱮᱸ ᱦᱩᱭᱩᱜᱼᱟ᱾ ᱟᱫᱚ ᱪᱚᱞᱚ᱾ ᱛᱚ ᱯᱷᱟᱭᱱᱟᱞᱤ ᱫᱟᱠᱟᱧ ᱡᱚᱢ ᱠᱮᱜᱼᱟ, ᱱᱤᱛᱚᱝ ᱢᱚᱱᱮ ᱡᱤᱣᱤ ᱟᱛᱢᱟ ᱡᱚᱛᱚ ᱡᱤᱭᱟᱹᱲ ᱜᱮ ᱵᱩᱡᱷᱟᱹᱜ ᱠᱟᱱᱟ, ᱥᱟᱱᱛᱤ ᱜᱮ ᱵᱩᱡᱷᱟᱹᱜ ᱠᱟᱱᱟ᱾ ᱢᱟᱱᱮ ᱩᱱᱟᱹᱜ ᱠᱚᱥᱴᱚᱧ ᱵᱩᱡᱷᱟᱹᱣᱮᱫ ᱛᱟᱦᱮᱸᱫ, ᱥᱮᱛᱟᱜ ᱠᱷᱚᱱ ᱦᱚᱲᱢᱚ ᱠᱚ ᱯᱩᱨᱟᱹ ᱛᱷᱟᱨ ᱛᱷᱟᱨᱟᱜ ᱠᱟᱱ ᱛᱟᱦᱮᱱᱟ᱾ ᱟᱯᱮ ᱵᱟᱯᱮ ᱯᱟᱹᱛᱭᱟᱹᱜᱼᱟ, ᱟᱯᱮ ᱯᱮ ᱢᱮᱱᱟ ᱱᱩᱭ ᱫᱚ ᱵᱷᱤᱰᱤᱭᱳ ᱤᱱᱴᱟᱨᱮᱥᱴᱤᱝ ᱵᱮᱱᱟᱣ ᱵᱟᱠᱷᱨᱟ ᱱᱚᱝᱠᱟᱭ ᱞᱟᱹᱭᱮᱜᱼᱟ᱾ ᱵᱟᱴ ᱡᱚᱠᱷᱚᱱ ᱢᱤᱫ ᱦᱚᱲ 24 ᱜᱷᱚᱱᱴᱟ, 48 ᱜᱷᱚᱱᱴᱟ ᱫᱟᱠᱟ ᱵᱟᱭ ᱡᱚᱢᱟ ᱥᱮ, ᱟᱨ ᱚᱱᱟ ᱯᱚᱨᱮ ᱱᱤᱱᱟᱹᱜ ᱜᱟᱱ ᱫᱟᱠᱟᱭ ᱧᱟᱢᱟ, ᱩᱱᱤ ᱜᱮ ᱵᱟᱲᱟᱭᱟ ᱡᱮ ᱚᱱᱟ ᱨᱮᱭᱟᱜ ᱵᱷᱮᱞᱩ ᱫᱚ ᱪᱮᱫ᱾ ᱡᱮ ᱟᱯᱮ ᱥᱚᱠᱛᱚ ᱫᱟᱜ ᱛᱮᱛᱟᱝ ᱯᱮᱭᱟ ᱩᱱ ᱡᱚᱠᱷᱟᱜ, ᱢᱟᱱᱮ ᱫᱟᱜ ᱡᱚᱠᱷᱚᱱ ᱢᱟᱱᱮ ᱵᱟᱯᱮ ᱧᱟᱢᱟ ᱩᱱ ᱡᱚᱠᱷᱟᱜ, ᱛᱟᱨᱯᱚᱨᱮ ᱡᱚᱠᱷᱚᱱ ᱢᱤᱫ ᱵᱩᱱ ᱫᱟᱜ ᱦᱚᱸ, ᱢᱟᱱᱮ ᱢᱤᱫ ᱴᱷᱤᱯᱤ ᱫᱟᱜ ᱦᱚᱸᱯᱮ ᱧᱟᱢᱟ ᱥᱮ, ᱩᱱ ᱡᱚᱠᱷᱟᱜ ᱟᱱᱟᱝ ᱚᱱᱟ ᱫᱟᱜ ᱨᱮᱭᱟᱜ ᱵᱷᱮᱞᱩ ᱵᱚᱱ ᱵᱩᱡᱷᱟᱹᱣᱟ᱾ ᱛᱚ ᱡᱚᱠᱷᱚᱱ ᱟᱵᱚ ᱡᱚᱢᱟᱜ ᱟᱵᱚ ᱴᱷᱮᱱ ᱞᱮᱛᱟᱲ ᱜᱮ ᱛᱟᱦᱮᱸ ᱠᱚᱜᱼᱟ, ᱩᱱ ᱡᱚᱠᱷᱟᱜ ᱫᱚ ᱚᱱᱟ ᱨᱮᱭᱟᱜ ᱵᱷᱮᱞᱩ ᱵᱟᱵᱚ ᱵᱩᱡᱷᱟᱹᱣ ᱧᱟᱢ ᱜᱮᱭᱟ᱾ ᱵᱟᱴ ᱱᱤᱛᱚᱝ ᱤᱧᱤᱧ ᱵᱩᱡᱷᱟᱹᱣᱮᱫᱼᱟ, ᱤᱧ ᱫᱚ ᱱᱚᱣᱟ ᱠᱚᱫᱚᱧ ᱮᱠᱥᱯᱤᱨᱤᱭᱮᱱᱥ ᱟᱠᱟᱫᱼᱟ ᱢᱟᱲᱟᱝ᱾ ᱛᱚ ᱤᱧ ᱵᱟᱠᱷᱨᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱵᱟᱴ ᱮᱱᱛᱮ ᱨᱮᱦᱚᱸ ᱦᱚᱲᱢᱚ ᱢᱟ ᱚᱱᱟ ᱢᱟ ᱵᱟᱭ ᱵᱩᱡᱷᱟᱹᱣᱟ ᱥᱮ, ᱟᱢ ᱮᱠᱥᱯᱤᱨᱤᱭᱮᱱᱥ ᱟᱠᱟᱫ ᱟᱢ ᱵᱟᱝᱟ, ᱵᱟᱴ ᱨᱮᱸᱜᱮᱡ ᱛᱮᱢᱟ ᱦᱚᱲᱢᱚ ᱢᱟ ᱵᱟᱭ ᱛᱟᱦᱮᱸ ᱫᱟᱲᱮᱭᱟᱜᱼᱟ ᱥᱮ᱾ ᱛᱚ ᱱᱤᱛᱚᱝ ᱟᱹᱭᱩᱵ ᱫᱷᱟᱹᱵᱤᱡ ᱫᱚ ᱱᱟᱜ ᱴᱷᱤᱠ ᱴᱷᱟᱠ ᱤᱧ ᱛᱟᱦᱮᱱᱟ᱾ ᱪᱚᱞᱚ, ᱱᱩᱭᱟᱜ ᱩᱵ ᱧᱮᱞ ᱯᱮ ᱛᱟᱭ, ᱚᱨᱤᱡᱤᱱᱟᱞ? ᱢᱟᱱᱮ ᱚᱨᱤᱡᱤᱱᱟᱞ, ᱠᱤᱱᱛᱩ ᱰᱩᱯᱞᱤᱠᱮᱴ ᱮ ᱞᱟᱜᱟᱣ ᱦᱚᱪᱚ ᱠᱟᱜᱼᱟ᱾ ᱟᱢᱟᱜ ᱞᱟᱸᱫᱟ ᱢᱟ ᱞᱟᱸᱫᱟ, ᱵᱟᱯ ᱨᱮ᱾ ᱟᱨ ᱢᱤᱫᱴᱟᱝ ᱱᱟᱛᱮ ᱨᱮ ᱢᱮᱱᱟᱭᱟ, ᱱᱩᱠᱩ ᱤᱧ ᱥᱟᱶ ᱡᱚᱛᱚ ᱠᱚ ᱴᱨᱟᱵᱷᱮᱞᱮᱜᱼᱟ᱾ ᱟᱨ ᱩᱱᱟᱹᱜ ᱠᱚ ᱠᱚᱭᱚᱜ ᱤᱧ ᱠᱟᱱᱟ, ᱩᱱᱟᱹᱜ ᱦᱮᱸᱫᱮ ᱦᱮᱸᱫᱮ ᱠᱩᱲᱤ ᱟᱨ ᱠᱚ ᱠᱚᱭᱚᱜ ᱤᱧ ᱠᱟᱱᱟ᱾ ᱵᱷᱟᱹᱭ, ᱤᱧ ᱞᱟᱡᱟᱣ ᱛᱮ ᱠᱚᱭᱚᱜ ᱜᱮ ᱵᱟᱹᱧ ᱠᱚᱭᱚᱜ ᱫᱟᱲᱮᱭᱟᱠᱚ ᱠᱟᱱᱟ᱾ ᱠᱚᱭᱚᱜ ᱤᱧ ᱠᱟᱱᱟ ᱯᱮ᱾ ᱱᱚᱰᱮ ᱥᱤᱴ ᱠᱚ ᱮᱢᱟᱫ ᱛᱤᱧᱟ, ᱡᱚᱢ ᱦᱩᱭ ᱯᱚᱨᱮ ᱦᱮᱞᱯ ᱠᱤᱫᱤᱧᱟ ᱠᱚ ᱱᱩᱠᱩ, ᱦᱮᱞᱯ ᱠᱟᱛᱮ ᱱᱚᱰᱮ ᱠᱚ ᱫᱩᱲᱩᱵ ᱦᱚᱪᱚ ᱠᱤᱫᱤᱧᱟ᱾ Thank you. ᱟᱨ ᱱᱤᱛᱚᱜ ᱦᱟᱸᱜ 3-4 ᱜᱷᱚᱱᱴᱟ ᱡᱟᱨᱱᱤ ᱢᱮᱱᱟᱜᱼᱟ ᱱᱟᱦᱟᱜ, ᱛᱚ ᱪᱟᱞᱟᱜ ᱟᱵᱚᱱ᱾ ᱟᱨ ᱱᱩᱠᱤᱱ ᱵᱚᱦᱚᱜ ᱨᱮ ᱱᱚᱝᱠᱟ ᱠᱤᱱ ᱫᱟᱞᱤᱧ ᱠᱟᱱᱟ, ᱵᱚᱦᱚᱜ ᱨᱮ, ᱢᱟᱱᱮ ᱪᱮᱫ ᱢᱟᱥᱮ ᱯᱚᱥᱲᱟᱣ ᱜᱮᱠᱚ ᱧᱮᱞᱤᱧ ᱠᱟᱱᱟ, ᱞᱟᱸᱫᱟᱧ ᱠᱟᱱᱟ ᱠᱤᱱ, ᱫᱟᱞᱤᱧ ᱠᱟᱱᱟ ᱠᱤᱱ᱾ ᱟᱞᱮ ᱫᱤᱥᱚᱢ ᱨᱮ ᱦᱩᱱᱟᱹᱝ ᱵᱤᱱ ᱛᱟᱦᱮᱸ ᱠᱚᱜᱼᱟ ᱥᱮ ᱵᱟᱛᱟᱣ ᱦᱚᱪᱚ ᱠᱮᱫ ᱵᱤᱱᱟᱹᱧ, ᱵᱟᱴ ᱪᱷᱟᱲᱚ, ᱵᱷᱮᱜᱟᱨ ᱦᱚᱲᱟᱜ ᱫᱤᱥᱚᱢ ᱠᱟᱱᱟ, ᱡᱟᱹᱥᱛᱤ ᱢᱟᱡᱟᱠ ᱦᱚᱸ ᱵᱟᱭ ᱴᱷᱤᱠ᱾ ᱛᱚ ᱟᱠᱚ ᱠᱚ ᱢᱟᱡᱟᱠ ᱜᱮᱭᱟ, ᱛᱚ ᱡᱚᱛᱚ ᱦᱚᱲ ᱥᱟᱞᱟᱜ ᱞᱟᱸᱫᱟ ᱢᱟ ᱴᱷᱤᱠ ᱜᱮᱭᱟ, ᱞᱟᱸᱫᱟ ᱵᱟᱲᱟ ᱢᱟ᱾ ᱛᱚ ᱫᱮᱞᱟᱝ ᱢᱟ ᱥᱟᱢᱟᱝ ᱨᱮ ᱵᱟᱥ᱾ ᱛᱚ ᱯᱷᱟᱭᱱᱟᱞᱤ ᱦᱮᱡ ᱠᱟᱛᱮ ᱨᱩᱢ ᱨᱮ ᱥᱮᱴᱮᱨ ᱮᱱᱟᱹᱧ᱾ ᱮᱠᱪᱩᱭᱮᱞᱤ ᱟᱹᱰᱤ ᱜᱟᱱᱤᱧ ᱞᱟᱸᱜᱟ ᱟᱠᱟᱱᱟ, ᱟᱨ ᱡᱟᱦᱳ ᱛᱮᱦᱮᱧ ᱫᱟᱠᱟᱧ ᱧᱟᱢ ᱟᱠᱟᱫᱟ, ᱱᱚᱰᱮ ᱦᱚᱸ ᱫᱟᱠᱟ ᱚᱰᱟᱨ ᱦᱚᱴᱚ ᱟᱠᱟᱫᱟᱹᱧ, ᱫᱟᱠᱟ ᱟᱨ ᱟᱲᱟᱜ, ᱤᱧᱟᱹᱜ ᱟᱪᱟᱨ ᱰᱟᱵᱟᱧ ᱤᱫᱤᱭᱟ, ᱡᱚᱢᱟ ᱦᱟᱸᱜ ᱤᱧ᱾ ᱟᱨ ᱜᱟᱯᱟ ᱠᱷᱚᱱ ᱦᱟᱸᱜ ᱤᱧᱟᱹᱜ ᱴᱩᱨ ᱦᱟᱸᱜ ᱤᱧ ᱮᱦᱚᱵᱟ ᱱᱟᱜ, ᱜᱟᱯᱟ ᱭᱟ ᱢᱮᱭᱟᱝ ᱠᱷᱚᱱ᱾ ᱛᱚ ᱪᱮᱫ ᱤᱧ ᱢᱮᱱᱟ, ᱯᱷᱟᱭᱱᱟᱞᱤ ᱢᱤᱫᱴᱟᱝ ᱰᱮᱥᱴᱤᱱᱮᱥᱚᱱ ᱥᱮᱴᱮᱨ ᱮᱱᱟ᱾ ᱱᱤᱛᱚᱜ ᱫᱚ ᱴᱨᱟᱵᱷᱮᱞ ᱫᱚ ᱱᱟᱦᱟᱜ ᱠᱚᱢ ᱧᱚᱜᱚᱜᱼᱟ, 2-3 ᱫᱤᱱ ᱵᱟᱠᱷᱨᱟ, 4 ᱫᱤᱱ ᱵᱟᱠᱷᱨᱟ ᱴᱨᱟᱵᱷᱮᱞ ᱠᱚᱢᱚᱜᱼᱟ, ᱰᱟᱭᱨᱮᱠᱴ ᱵᱷᱤᱡᱤᱴ ᱜᱮ ᱡᱟᱹᱥᱛᱤ ᱦᱩᱭᱩᱜᱼᱟ ᱱᱟᱦᱟᱜ᱾ ᱛᱚ ᱥᱩᱨ ᱥᱩᱨ ᱢᱟ ᱱᱟᱦᱟᱜ ᱵᱟᱭᱤᱠ ᱠᱚᱛᱮ ᱱᱟᱦᱟᱜ 100 ᱠᱤᱞᱳᱢᱤᱴᱟᱨ ᱫᱷᱟᱹᱵᱤᱡ ᱱᱟᱦᱟᱜ ᱵᱟᱭᱤᱠ ᱛᱮ ᱱᱟᱦᱟᱜ ᱴᱨᱟᱵᱷᱮᱞ ᱱᱟᱦᱟᱜ ᱤᱧ ᱱᱚᱰᱮ ᱠᱷᱚᱱ ᱵᱟᱭᱤᱠ ᱛᱮ᱾ ᱛᱚ ᱜᱟᱭᱤᱰ ᱥᱟᱞᱟᱜ ᱦᱚᱸ ᱧᱟᱯᱟᱢ ᱞᱮᱱᱟᱹᱧ, ᱨᱚᱯᱚᱲ ᱮᱱᱟᱹᱧ᱾ ᱛᱚ ᱡᱟᱦᱟᱸᱭ ᱞᱟᱥᱴ ᱴᱟᱭᱤᱢ ᱛᱚᱵᱮ ᱜᱟᱭᱤᱰ ᱮ ᱛᱟᱦᱮᱸ ᱞᱮᱱᱟ, ᱵᱟᱴ ᱱᱤᱭᱟᱹ ᱫᱷᱟᱣ ᱫᱚ ᱱᱟᱦᱟᱜ ᱟᱨ ᱢᱤᱫᱴᱟᱝ ᱜᱟᱭᱤᱰ ᱟᱡᱤᱡ ᱡᱚᱴᱟᱣ ᱵᱷᱮᱡᱟᱭ ᱠᱟᱱᱟ᱾ ᱟᱨ ᱨᱩᱢ ᱠᱚᱧ ᱦᱟᱛᱟᱣ ᱟᱠᱟᱫᱼᱟ, ᱟᱨ ᱜᱟᱯᱟ ᱤᱧ ᱵᱷᱟᱹᱵᱤᱭᱮᱫ ᱛᱟᱦᱮᱱ ᱨᱩᱢ ᱚᱱᱠᱟ ᱱᱚᱰᱮ ᱵᱟᱭ ᱧᱟᱢᱚᱜ ᱠᱟᱱᱟ ᱡᱟᱦᱟᱸ ᱴᱷᱮᱱ ᱤᱧ ᱪᱚᱸᱫᱟ ᱠᱟᱛᱮᱧ ᱡᱚᱢ ᱫᱟᱲᱮᱭᱟᱜ ᱢᱟ᱾ ᱮᱱᱛᱮ ᱨᱮᱦᱚᱸ ᱨᱩᱢ ᱤᱧ ᱧᱟᱢ ᱟᱠᱟᱫᱼᱟ ᱧᱩᱛ ᱧᱩᱛᱟᱜ᱾ ᱞᱟᱥᱴ ᱴᱟᱭᱤᱢ ᱡᱟᱦᱟᱸ ᱴᱷᱮᱱ ᱤᱧ ᱛᱟᱦᱮᱸ ᱞᱮᱱᱟ, ᱵᱟᱹᱴᱤ ᱠᱚᱠᱚ ᱮᱢᱟᱫᱤᱧ ᱛᱟᱦᱮᱸᱫ ᱥᱩᱥᱩ ᱵᱟᱠᱷᱨᱟ, ᱚᱸᱰᱮ ᱜᱮ ᱱᱟᱦᱟᱜ ᱚᱸᱰᱮ ᱠᱷᱚᱱᱟᱜ ᱫᱮᱠᱷᱟᱣ ᱟᱯᱮ ᱱᱤᱭᱟᱹ ᱫᱷᱟᱣ ᱡᱚᱛᱚᱣᱟᱜ᱾ ᱛᱚ ᱚᱱᱟᱜᱮ, ᱱᱚᱣᱟ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱱᱤᱛᱚᱜ ᱫᱚ ᱴᱨᱟᱭᱵᱮᱞ ᱡᱟᱦᱟᱸ ᱛᱤᱱᱟᱹᱜ ᱱᱚᱰᱮ ᱢᱮᱱᱟᱜ ᱠᱚᱣᱟ, ᱛᱩᱨᱢᱤ, ᱢᱩᱨᱥᱤ ᱫᱚ ᱵᱟᱝ ᱠᱟᱱᱟ, ᱛᱩᱨᱢᱤ ᱟᱨ ᱦᱟᱢᱵᱟᱨ ᱟᱨ ᱚᱱᱠᱟᱜᱮ ᱟᱨᱦᱚᱸ ᱛᱤᱱ ᱪᱟᱨᱴᱤ ᱯᱨᱚᱠᱟᱨ ᱴᱨᱟᱭᱤᱵᱽ ᱦᱚᱲ ᱢᱮᱱᱟᱜ ᱠᱚᱣᱟ ᱱᱚᱰᱮ᱾ ᱟᱨ ᱱᱚᱰᱮ ᱟᱨ ᱠᱤᱪᱷᱩ ᱜᱟᱱ ᱡᱤᱱᱤᱥ ᱢᱮᱱᱟᱜᱼᱟ, ᱱᱚᱰᱮᱱᱟᱜ ᱵᱟᱯᱞᱟ ᱠᱚ ᱫᱚᱦᱚ ᱦᱩᱭᱮᱱ, ᱫᱮᱠᱷᱟᱣ ᱟᱯᱮᱭᱟ ᱱᱟᱦᱟᱜ᱾ ᱢᱮᱱᱟᱜᱼᱟ ᱱᱟᱦᱟᱜ ᱤᱱᱴᱟᱨᱮᱥᱴᱤᱝ ᱴᱨᱟᱭᱵᱮᱞ ᱠᱚᱢᱭᱩᱱᱤᱴᱤ ᱱᱚᱰᱮ ᱟᱨᱦᱚᱸ ᱯᱮᱭᱟ ᱯᱩᱱᱭᱟᱹ ᱢᱮᱱᱟᱜ ᱠᱚᱣᱟ, ᱩᱱᱠᱩ ᱥᱟᱶ ᱱᱟᱦᱟᱜ ᱵᱚᱱ ᱧᱟᱯᱟᱢᱟ ᱱᱟᱦᱟᱜ᱾ ᱟᱨ ᱠᱤᱪᱷᱩ ᱫᱤᱱ ᱢᱟᱲᱟᱝ ᱨᱮᱜᱮ ᱢᱤᱫᱴᱟᱝ ᱤᱱᱴᱟᱨᱮᱥᱴᱤᱝ ᱯᱷᱮᱥᱴᱤᱵᱮᱞ ᱛᱟᱦᱮᱸ ᱞᱮᱱᱟ, ᱚᱱᱟ ᱪᱟᱵᱟᱭᱮᱱᱟ, ᱛᱮᱦᱮᱧ ᱜᱮᱞᱮ ᱜᱟᱞᱢᱟᱨᱟᱣ ᱠᱟᱱ ᱛᱟᱦᱮᱸᱫ᱾ ᱥᱳ ᱞᱮᱛᱟᱲ ᱢᱟ ᱱᱟᱦᱟᱜ, ᱵᱟᱴ ᱱᱤᱭᱟᱹ ᱫᱷᱟᱣ ᱫᱚ ᱪᱟᱥ ᱠᱚ ᱦᱩᱭ ᱟᱠᱟᱱᱟ, ᱪᱟᱥ ᱠᱷᱚᱱᱟᱜ ᱤᱧ ᱫᱮᱠᱷᱟᱣ ᱟᱯᱮᱭᱟ ᱱᱚᱰᱮ ᱜᱟᱹᱭ ᱦᱩᱲᱩ ᱠᱚ ᱪᱮᱫ ᱞᱮᱠᱟ ᱠᱚ ᱪᱟᱥᱟ᱾ ᱛᱚ ᱚᱱᱟᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱵᱟᱭ ᱵᱟᱭ᱾ ᱪᱮᱱᱮᱞ ᱥᱟᱵᱥᱠᱨᱟᱭᱤᱵ ᱦᱚᱴᱚ ᱠᱟᱜ ᱯᱮ ᱟᱨ ᱠᱚᱢᱮᱱᱴ ᱦᱚᱴᱚ ᱠᱟᱜ ᱯᱮ᱾